इसको मैं तेरे पूछना हाल मेरा, इसको मैं तेरे पूछना हाल मेरा। धीरे धीरे चुपके से चोरी चोरी हो इंतजार मुझे तेरा, धीरे धीरे चुपके से चोरी चोरी हो इंतजार मुझे तेरा। ᱥᱟᱱᱟᱢ ᱠᱚᱜᱮ ᱡᱚᱦᱟᱨ᱾ ᱱᱚᱣᱟ ᱤᱧᱟᱹᱜ ᱥᱮᱨᱮᱧ ᱥᱟᱶ ᱛᱮᱜᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ ᱤᱧᱟᱹᱜ ᱱᱚᱣᱟ ᱪᱮᱱᱮᱞ ᱨᱮ᱾ ᱟᱨ ᱦᱤᱱᱫᱤ ᱤᱝᱞᱤᱥ ᱯᱨᱚᱱᱟᱣᱩᱱᱥᱤᱭᱮᱥᱚᱱ ᱢᱟ ᱵᱟᱰᱟᱭ ᱠᱚᱨᱟ ᱠᱟᱛᱷᱟ ᱜᱮ, ᱟᱵᱚ ᱠᱚᱣᱟᱜ ᱢᱚᱪᱟ ᱨᱮᱢᱟ ᱵᱟᱝ ᱵᱚᱞᱚᱱᱟ ᱩᱱᱟᱹᱜ ᱴᱟᱴᱠᱟ ᱢᱟ᱾ ᱟᱨ ᱮᱠ ᱨᱮᱢᱟ ᱤᱧ ᱢᱟ ᱥᱟᱱᱛᱟᱲ ᱦᱚᱸ ᱛᱟᱵᱚᱱ ᱩᱱᱟᱹᱜ ᱵᱮᱥ ᱵᱷᱟᱹᱜᱤ ᱢᱟ ᱵᱟᱹᱧ ᱨᱚᱲ ᱫᱟᱲᱮᱭᱟᱜ ᱠᱟᱱᱟ ᱠᱞᱤᱭᱟᱨ ᱢᱟ, ᱛᱩᱛᱩᱲᱤ ᱛᱩᱛᱩᱲᱤ ᱫᱷᱟᱨᱟ ᱜᱤᱧ ᱨᱚᱲᱮᱫᱼᱟ᱾ ᱛᱚ ᱢᱤᱫᱴᱟᱝ ᱪᱮᱥᱴᱟᱧ ᱫᱚᱦᱚ ᱟᱠᱟᱫ ᱜᱮᱭᱟ ᱟᱜᱚ ᱠᱚ ᱵᱮᱥ ᱫᱷᱟᱨᱟ ᱢᱟᱱᱮ ᱠᱞᱤᱭᱟᱨ ᱨᱚᱲ ᱦᱤᱡᱩᱜ ᱛᱤᱧ ᱢᱟ, ᱚᱱᱟ ᱠᱷᱟᱹᱛᱤᱨ᱾ ᱫᱟᱜ ᱠᱚ ᱦᱮᱡ ᱮᱱᱟ, ᱟᱹᱜᱩᱭ ᱛᱟᱞᱟᱝ ᱢᱮ, ᱛᱩᱯᱩᱱᱤᱧ ᱪᱟᱞᱟᱜ ᱢᱮ᱾ ᱳᱠᱮ, ᱳᱠᱮ, ᱳᱠᱮ᱾ ᱚᱱᱛᱮ ᱟᱭᱳ ᱛᱟᱹᱠᱤᱱ ᱠᱤᱱ ᱦᱚᱦᱚ ᱠᱮᱜᱼᱟ ᱡᱮ ᱫᱟᱜ ᱠᱚ ᱟᱹᱜᱩᱭ ᱛᱟᱵᱚᱱ ᱢᱮ, ᱟᱨ ᱯᱚᱨᱮ ᱛᱮ ᱦᱟᱸᱜ ᱵᱷᱤᱰᱤᱭᱳ ᱫᱚ ᱵᱮᱱᱟᱣ ᱢᱮ᱾ ᱛᱚ ᱦᱚᱸ ᱱᱤᱱᱟᱹᱜ ᱠᱟᱛᱷᱟᱧ ᱞᱟᱹᱭ ᱦᱚᱴᱚ ᱠᱟᱜ ᱠᱟᱱᱟ᱾ ᱫᱚ ᱜᱟᱛᱮ ᱠᱚ, ᱟᱨ ᱩᱱᱠᱩ ᱨᱤᱯᱳᱨᱴᱟᱨ ᱠᱚᱧ ᱧᱮᱞ ᱟᱠᱟᱫ ᱠᱚᱣᱟ, ᱟᱹᱰᱤ ᱢᱚᱡᱽ ᱢᱚᱡᱽ ᱠᱷᱟᱹᱞᱤ ᱠᱚ ᱨᱚᱲᱟ ᱠᱚ᱾ ᱢᱤᱫᱴᱟᱝ ᱡᱟᱦᱟᱱᱟᱜ ᱵᱤᱥᱚᱭ ᱜᱮ ᱡᱩᱫᱤ ᱢᱤᱫᱴᱟᱝ ᱠᱚ ᱵᱚᱨᱱᱚᱱᱟᱭᱟ ᱥᱮ, ᱚᱸᱰᱮ ᱡᱩᱫᱤ ᱢᱤᱫ ᱡᱮᱠᱷᱟ ᱠᱚ ᱵᱚᱞᱚᱭᱮᱱᱟ ᱢᱮᱱᱠᱷᱟᱱ ᱫᱚ ᱯᱷᱚᱴᱟᱯᱷᱚᱴ, ᱯᱷᱚᱴᱟᱯᱷᱚᱴ, ᱯᱷᱚᱴᱟᱯᱷᱚᱴ ᱠᱚ ᱢᱮᱱ ᱤᱫᱤᱭᱟ ᱠᱚ᱾ ᱤᱧ ᱩᱱᱟᱹᱜ ᱢᱚᱡᱽ ᱤᱧ ᱵᱩᱡᱷᱟᱹᱣᱟ ᱟᱠᱚᱣᱟᱜ ᱨᱚᱲ ᱟᱸᱡᱚᱢ ᱛᱮ᱾ ᱤᱧ ᱦᱚᱸ ᱥᱟᱱᱟᱧᱟ ᱡᱮ ᱤᱧ ᱦᱚᱸ ᱢᱤᱫᱴᱟᱝ ᱱᱚᱝᱠᱟ ᱜᱤᱧ ᱨᱚᱲ ᱫᱟᱲᱮᱭᱟᱜᱼᱟ ᱦᱩᱱᱟᱹᱝ᱾ ᱨᱤᱯᱳᱨᱴᱟᱨ ᱵᱟᱹᱧ ᱵᱮᱱᱟᱣ ᱨᱮᱦᱚᱸ ᱚᱵᱚᱥᱥᱚ ᱡᱟᱦᱟᱱᱟᱜ ᱠᱟᱛᱷᱟ ᱵᱟᱨᱛᱟ ᱨᱮᱜᱮ ᱦᱩᱱᱟᱹᱝ ᱵᱮᱥ ᱫᱷᱟᱨᱟ ᱱᱚᱝᱠᱟ ᱤᱧ ᱦᱚᱸᱧ ᱨᱚᱲ ᱫᱟᱲᱮᱭᱟᱜᱼᱟ ᱦᱩᱱᱟᱹᱝ᱾ ᱢᱤᱫ ᱥᱟᱛᱟᱜ ᱛᱮᱢᱟ ᱵᱟᱝᱟ, ᱡᱮ ᱟᱨᱚᱢᱵᱚ ᱠᱷᱚᱱ ᱢᱩᱪᱟᱹᱫ ᱫᱷᱟᱹᱵᱤᱡ ᱛᱮ ᱵᱤᱱᱟᱹ ᱛᱷᱟᱠᱮᱫ ᱛᱮ ᱵᱮᱥ ᱫᱷᱟᱨᱟᱧ ᱨᱚᱲ ᱫᱟᱲᱮᱭᱟᱜ ᱢᱟ, ᱡᱟᱦᱟᱱᱟᱜ ᱜᱤᱧ ᱨᱚᱲ ᱢᱟ ᱯᱩᱨᱟᱹ ᱠᱞᱤᱭᱟᱨᱤᱧ ᱨᱚᱲ ᱢᱟ, ᱚᱱᱠᱟ ᱤᱧᱟᱹᱜ ᱦᱚᱸ ᱢᱚᱱᱮᱨᱮ ᱤᱪᱪᱷᱟᱹ ᱢᱮᱱᱟᱜᱼᱟ ᱱᱤᱛᱚᱜ ᱪᱮᱥᱴᱟ ᱨᱚᱲ ᱞᱟᱹᱜᱤᱫ ᱛᱮ᱾ ᱛᱚ ᱱᱤᱛᱚᱜ ᱵᱟᱹᱭ ᱵᱟᱹᱭ ᱛᱮ ᱴᱷᱤᱠᱟᱹ ᱤᱫᱤᱭᱮᱫ ᱟᱹᱧ ᱦᱟᱸᱜ᱾ ᱵᱟᱝ, ᱚᱱᱟ ᱠᱟᱛᱷᱟ ᱫᱚ ᱵᱟᱹᱧ ᱞᱟᱹᱭᱟ, ᱵᱟᱠᱷᱟᱱ ᱢᱮᱱᱟ ᱯᱮ, "ᱟᱢ ᱫᱚ ᱪᱮᱫ ᱞᱮᱠᱟ ᱨᱚᱲ ᱠᱟᱱᱟᱢ?" ᱚᱱᱟ ᱠᱟᱛᱷᱟ ᱫᱚ ᱵᱟᱝᱟ, ᱡᱮ ᱱᱤᱱᱟᱹᱜ ᱠᱟᱛᱷᱟᱧ ᱢᱮᱱᱟ, ᱵᱟᱝᱟ, ᱤᱧ ᱪᱮᱥᱴᱟᱧ ᱫᱚᱦᱚ ᱟᱠᱟᱫ ᱜᱮᱭᱟ, ᱢᱤᱫ ᱫᱤᱱ ᱦᱤᱞᱳᱜ ᱱᱟᱦᱟᱜ ᱤᱧ ᱦᱚᱸ ᱚᱱᱠᱟᱧ ᱨᱚᱲ ᱫᱟᱲᱮᱭᱟᱜᱼᱟ᱾ ᱨᱤᱯᱳᱨᱴᱟᱨ ᱫᱚ ᱵᱟᱹᱧ ᱵᱮᱱᱟᱣ ᱨᱮᱦᱚᱸ, ᱢᱟᱱᱮ ᱤᱧᱟᱹᱜ ᱵᱞᱚᱜ ᱠᱚᱨᱮ ᱜᱮ ᱟᱯᱮ ᱠᱚ ᱥᱟᱢᱟᱝ ᱛᱮ, ᱟᱯᱮ ᱠᱚ ᱥᱟᱞᱟᱜ ᱵᱮᱥ ᱪᱚᱨᱚᱠ ᱱᱚᱝᱠᱟ ᱨᱚᱯᱚᱲ ᱦᱩᱭᱩᱜ ᱢᱟ, ᱤᱱᱟᱹᱜᱮ ᱤᱧᱟᱹᱜ ᱢᱤᱫᱴᱟᱝ ᱟᱥ ᱢᱮᱱᱟᱜ ᱟᱹᱱᱤᱡ᱾ ᱟᱫᱚ ᱛᱚᱵᱮ ᱵᱚᱭᱦᱟ ᱠᱚ, ᱱᱤᱛᱚᱜ ᱢᱟ ᱚᱱᱛᱮ ᱠᱟᱹᱢᱤ ᱠᱚ ᱦᱚᱦᱚ ᱠᱮᱜᱼᱟ ᱠᱚ, ᱥᱮᱱ ᱦᱩᱭᱩᱜᱼᱟ᱾ ᱠᱟᱹᱢᱤ ᱦᱚᱸ ᱧᱮᱞ ᱫᱚᱨᱠᱟᱨ ᱠᱟᱱ ᱜᱮᱭᱟ᱾ ᱥᱚᱫᱟ ᱵᱮᱲᱮ ᱢᱳᱵᱟᱭᱤᱞ ᱥᱟᱢᱱᱟ ᱨᱮ ᱨᱚᱲ, ᱢᱟᱱᱮ ᱢᱳᱵᱟᱭᱤᱞ ᱥᱟᱢᱱᱟ ᱨᱮ ᱫᱩᱲᱩᱵ ᱠᱟᱛᱮ ᱟᱵᱚ ᱵᱷᱤᱰᱤᱭᱳ ᱜᱮᱵᱚᱱ ᱵᱮᱱᱟᱣᱟ, ᱚᱱᱟ ᱦᱚᱸ ᱠᱟᱛᱷᱟ ᱫᱚ ᱵᱟᱝ ᱠᱟᱱᱟ᱾ ᱚᱲᱟᱜ ᱨᱮᱱᱟᱜ ᱠᱟᱹᱢᱤ ᱦᱚᱸ ᱧᱮᱞ ᱫᱚᱨᱠᱟᱨ ᱠᱟᱱ ᱜᱮᱭᱟ᱾ ᱫᱟᱲᱮᱭᱟᱜ ᱠᱷᱟᱱ᱾ ᱟᱨ ᱥᱳᱞᱟᱨ ᱨᱮ ᱫᱟᱜ ᱵᱟᱭ ᱛᱟᱦᱮᱸ ᱠᱟᱱᱟ ᱥᱮ, ᱚᱱᱟ ᱠᱷᱟᱹᱛᱤᱨ ᱛᱮ ᱟᱫᱚ ᱱᱤᱛᱚᱜ ᱮᱱᱟ ᱱᱟᱦᱟᱜ ᱫᱟᱠᱟ ᱞᱤᱧ ᱪᱚᱸᱫᱟᱭᱮᱜᱼᱟ᱾ ᱟᱨ ᱟᱭᱳ ᱛᱟᱹᱠᱤᱱ ᱫᱚ ᱟᱹᱠᱤᱱ ᱪᱮᱫ ᱠᱤᱱ ᱠᱟᱹᱢᱤ ᱠᱟᱱ ᱛᱟᱦᱮᱸᱫ ᱠᱤᱱ, ᱠᱟᱹᱢᱤ ᱠᱟᱱ ᱛᱟᱦᱮᱸᱫ ᱠᱤᱱ, ᱡᱮᱛᱮ ᱵᱮᱲᱮ ᱫᱟᱜ ᱨᱟᱠᱟᱵ ᱮᱱᱟ, ᱮᱱᱠᱷᱟᱱ ᱫᱚ ᱟᱫᱚ ᱠᱤᱱ ᱢᱮᱱ ᱠᱮᱜᱼᱟ, "ᱢᱟ ᱤᱱᱟᱹᱜ ᱜᱮ ᱵᱷᱤᱰᱤᱭᱳ ᱫᱚ ᱵᱮᱱᱟᱣ ᱢᱮ ᱟᱨ ᱫᱟᱜ ᱠᱚ ᱟᱹᱜᱩᱭ ᱛᱟᱞᱟᱝ ᱢᱮ᱾" ᱟᱨ ᱜᱟᱥᱟᱣ ᱜᱤᱛᱤᱞ ᱠᱚᱢᱟ ᱦᱚᱞᱟᱱᱟᱜ ᱥᱟᱨᱮᱡ ᱵᱟᱨᱮᱡ ᱫᱟᱜ ᱛᱮ ᱜᱟᱥᱟᱣ ᱜᱤᱛᱤᱞ ᱞᱟᱜ ᱛᱟᱦᱮᱱ ᱟᱭᱳ᱾ ᱟᱨ ᱱᱤᱛᱚᱜ ᱮᱱᱟ ᱱᱟᱦᱟᱜ ᱫᱟᱠᱟ ᱪᱚᱸᱫᱟ ᱦᱩᱭᱩᱜ ᱠᱟᱱᱟ᱾ ᱚᱱᱮ ᱯᱷᱟᱹᱜᱩᱱ ᱵᱚᱸᱜᱟ ᱨᱮ ᱢᱩᱨᱩᱫ ᱵᱟᱦᱟ ᱧᱮᱞᱚᱜ ᱡᱮᱜᱮᱫ ᱡᱮᱜᱮᱫ, ᱯᱷᱟᱹᱜᱩᱱ ᱵᱚᱸᱜᱟ ᱨᱮ ᱢᱩᱨᱩᱫ ᱵᱟᱦᱟ ᱧᱮᱞᱚᱜ ᱡᱮᱜᱮᱫ ᱡᱮᱜᱮᱫ, ᱪᱮᱛᱟᱱ ᱴᱚᱞᱟ ᱨᱮ ᱵᱟᱦᱟ ᱠᱚ ᱮᱱᱮᱡ ᱠᱟᱱᱟ, ᱞᱚᱜᱚᱱ ᱦᱚᱫᱚᱜ ᱢᱮ ᱜᱚ, ᱵᱟᱝᱠᱷᱟᱱᱤᱧ ᱵᱟᱹᱜᱤᱭᱟᱢᱟ ᱮᱜᱳ ᱢᱟᱹᱭ ᱮᱸᱜᱟᱛ᱾